ᱭᱮᱥ ᱥᱟᱨ, ᱱᱳ ᱥᱟᱨ ᱫᱚ ᱵᱟᱫ ᱠᱟᱜ ᱢᱮ᱾ ᱛᱤᱸᱜᱩ ᱠᱟᱛᱮ ᱤᱧ ᱥᱟᱶᱛᱮ ᱨᱚᱯᱚᱲ ᱢᱮ᱾ ᱦᱚᱞᱟ ᱡᱟᱦᱟᱸ ᱦᱳᱢᱣᱟᱨᱠ ᱤᱧ ᱮᱢᱟᱫ ᱯᱮ ᱛᱟᱦᱮᱱᱟ, ᱚᱱᱟ ᱩᱫᱩᱜ ᱢᱮ᱾ ᱥᱟᱨ, ᱦᱚᱞᱟᱱᱟᱜ ᱦᱳᱢᱣᱟᱨᱠ ᱫᱚ ᱵᱟᱹᱧ ᱠᱚᱨᱟᱣ ᱟᱹᱜᱩ ᱠᱟᱫᱟ᱾ ᱵᱟᱢ ᱠᱚᱨᱟᱣ ᱟᱹᱜᱩ ᱠᱟᱫᱟ? ᱦᱚᱞᱟ ᱫᱚ ᱪᱮᱫ ᱮᱢ ᱪᱤᱠᱟᱹᱭᱮᱫ ᱛᱟᱦᱮᱱᱟ? ᱥᱟᱨ, ᱦᱚᱞᱟ ᱫᱚ ᱚᱨᱠᱮᱥᱴᱟᱨ ᱧᱮᱞᱤᱧ ᱦᱮᱞᱟᱣ ᱞᱮᱱᱟ᱾ ᱟᱨᱮ ᱣᱟᱦ, ᱚᱨᱠᱮᱥᱴᱟᱨ ᱧᱮᱞᱮᱢ ᱪᱟᱞᱟᱣ ᱞᱮᱱᱟ? ᱦᱮᱸ ᱥᱟᱨ, ᱚᱨᱠᱮᱥᱴᱟᱨ ᱧᱮᱞᱤᱧ ᱦᱮᱞᱟᱣ ᱞᱮᱱᱟ᱾ ᱵᱟᱨᱮ ᱵᱟ, ᱟᱹᱰᱤ ᱡᱩᱛᱮᱢ ᱢᱮᱱ ᱮᱫᱟ ᱛᱚ, ᱚᱨᱠᱮᱥᱴᱟᱨ ᱧᱮᱞᱤᱧ ᱪᱟᱞᱟᱣ ᱞᱮᱱᱟ᱾ ᱚᱨᱠᱮᱥᱴᱟᱨ ᱨᱮ ᱥᱮᱱ ᱠᱟᱛᱮ ᱚᱸᱰᱮ ᱫᱚ ᱟᱢ ᱫᱚ ᱪᱮᱫ ᱮᱢ ᱪᱤᱠᱟ ᱠᱮᱫᱟ? ᱥᱟᱨ, ᱚᱨᱠᱮᱥᱴᱟᱨ ᱧᱮᱞ ᱦᱮᱞᱟᱣ ᱠᱟᱛᱮ ᱚᱸᱰᱮ ᱤᱧ ᱨᱮᱱ ᱢᱤᱫᱴᱮᱱ ᱜᱟᱛᱮᱧ ᱵᱟᱧᱪᱟᱣ ᱠᱮᱫᱮᱭᱟ᱾ ᱟᱢ ᱨᱮᱱ ᱜᱟᱛᱮᱢ ᱵᱟᱧᱪᱟᱣ ᱠᱮᱫᱮᱭᱟ? ᱦᱮᱸ ᱥᱟᱨ, ᱤᱧ ᱨᱮᱱ ᱜᱟᱛᱮᱧ ᱵᱟᱧᱪᱟᱣ ᱠᱮᱫᱮᱭᱟ᱾ ᱜᱟᱛᱮᱢ ᱵᱟᱧᱪᱟᱣ ᱠᱮᱫᱮᱭᱟ? ᱪᱮᱫ ᱞᱮᱠᱟᱨᱮ ᱟᱢ ᱨᱮᱱ ᱜᱟᱛᱮ ᱫᱚᱢ ᱵᱟᱧᱪᱟᱣ ᱠᱮᱫᱮᱭᱟ? ᱥᱟᱨ, ᱫᱟᱬᱟᱱ ᱫᱟᱬᱟᱱ ᱛᱮ ᱚᱸᱰᱮ ᱢᱤᱫᱴᱮᱱ ᱤᱧ ᱨᱮᱱ ᱜᱟᱛᱮᱧ ᱧᱟᱢ ᱠᱮᱫᱮᱭᱟ᱾ ᱟᱫᱚ ᱞᱤᱧ ᱧᱟᱯᱟᱢ ᱮᱱ ᱠᱷᱟᱡ ᱢᱮᱛᱟᱧ ᱠᱟᱱᱟᱭ, "ᱟᱹᱰᱤ ᱫᱤᱱ ᱯᱚᱨ ᱞᱟᱝ ᱧᱟᱯᱟᱢ ᱱᱟᱭᱟ, ᱫᱮᱱ ᱛᱚᱵᱮ 40 ᱴᱟᱠᱟ ᱯᱟᱹᱨᱣᱟᱹ ᱧᱩ ᱦᱚᱪᱚᱧ ᱢᱮ᱾" ᱟᱫᱚᱧ ᱢᱮᱛᱟᱭ ᱠᱟᱱᱟ, "40 ᱴᱟᱠᱟ ᱫᱚ ᱪᱮᱫᱟᱜ? 1 ᱞᱟᱠᱷ ᱴᱟᱠᱟᱧ ᱮᱢᱟᱢᱟ᱾" ᱟᱫᱚᱭ ᱢᱮᱛᱟᱧ ᱠᱟᱱᱟ, "1 ᱞᱟᱠᱷ ᱴᱟᱠᱟᱢ ᱮᱢᱟᱧ ᱠᱷᱟᱡ ᱯᱟᱹᱨᱣᱟᱹ ᱧᱩ ᱧᱩ ᱛᱮᱜᱮᱧ ᱜᱚᱡᱚᱜ ᱟᱭᱟ᱾" ᱟᱫᱚ ᱚᱱᱟ ᱦᱚᱛᱮᱡ ᱛᱮ 1 ᱴᱟᱠᱟ ᱦᱚᱸ ᱵᱟᱹᱧ ᱮᱢᱟᱫᱮᱭᱟ ᱟᱨ ᱜᱚᱡᱚᱜ ᱠᱷᱚᱡ ᱦᱚᱸᱧ ᱵᱟᱧᱪᱟᱣ ᱠᱮᱫᱮᱭᱟ᱾ ᱟᱨᱮ ᱣᱟ ᱴᱚᱭᱟ ᱣᱟ, ᱟᱢ ᱫᱚ ᱟᱹᱰᱤ ᱜᱮᱢ ᱥᱤᱭᱟᱱ ᱜᱮᱭᱟ᱾ ᱴᱟᱴᱠᱟ ᱜᱮ ᱦᱚᱲ ᱠᱚ ᱞᱮᱞᱦᱟ ᱢᱮᱱᱟᱜ ᱠᱚᱣᱟ, ᱟᱹᱰᱤ ᱡᱳᱨᱮᱢ ᱠᱟᱭᱫᱟᱭᱮᱫ ᱠᱚᱣᱟ᱾ ᱯᱤᱝᱠᱤ, ᱪᱚᱞᱚ ᱛᱤᱸᱜᱩᱱ ᱢᱮ᱾ ᱦᱚᱞᱟ ᱡᱟᱦᱟᱸ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟᱢ ᱚᱞ ᱟᱹᱜᱩ ᱠᱟᱫᱟ ᱥᱮ ᱵᱟᱝ? ᱥᱟᱨ, ᱤᱧ ᱫᱚ ᱚᱨᱠᱮᱥᱴᱟᱨ ᱨᱮᱭᱟᱜ ᱨᱚᱪᱚᱱᱟᱧ ᱚᱞ ᱟᱹᱜᱩ ᱠᱟᱫᱟ᱾ ᱚᱨᱠᱮᱥᱴᱟᱨ ᱢᱚᱨᱠᱮᱥᱴᱟᱨ ᱚᱱᱟ ᱫᱚ ᱪᱮᱫ? ᱤᱧ ᱦᱚᱞᱟ ᱡᱟᱦᱟᱸ ᱵᱟᱦᱟ ᱯᱚᱨᱚᱵᱽ ᱨᱮᱭᱟᱜ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟ ᱩᱫᱩᱜ ᱢᱮ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱴᱷᱤᱠ ᱜᱮᱭᱟ ᱥᱟᱨ, ᱛᱚᱵᱮ ᱤᱧ ᱵᱟᱦᱟ ᱯᱚᱨᱚᱵᱽ ᱨᱮᱭᱟᱜ ᱨᱚᱪᱚᱱᱟ ᱜᱤᱧ ᱞᱟᱹᱭᱫᱟ᱾ ᱭᱮᱥ, ᱞᱟᱹᱭ ᱢᱮ᱾ ᱟᱞᱮ ᱟᱹᱛᱩ ᱨᱮ ᱵᱟᱦᱟ ᱦᱩᱭᱩᱜ ᱠᱟᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ᱾ ᱪᱤᱝᱠᱤ ᱫᱚ ᱤᱧ ᱨᱮᱱ ᱜᱟᱛᱮ ᱠᱟᱱᱟᱭ, ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱯᱟᱹᱣᱨᱟᱹ ᱦᱟᱺᱰᱤ ᱦᱚᱸ ᱫᱚᱢᱮ ᱠᱚ ᱧᱩᱭᱮᱫᱟ, ᱠᱩᱪᱩᱲ ᱠᱩᱪᱩᱲ ᱛᱮᱠᱚ ᱫᱚᱱ ᱫᱟ᱾ ᱢᱚᱱᱮ ᱦᱩᱭᱩᱜ ᱠᱟᱱᱟ ᱯᱤᱝᱠᱤ ᱫᱚ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱦᱟᱯᱮ ᱟᱨ ᱢᱤᱫᱴᱮᱱ ᱨᱚᱪᱚᱱᱟᱧ ᱠᱩᱞᱤ ᱞᱟᱭ ᱜᱮ᱾ ᱯᱤᱝᱠᱤ, ᱪᱚᱞᱚ ᱛᱤᱸᱜᱩᱱ ᱢᱮ, ᱱᱤᱛᱚᱜ ᱫᱚ ᱟᱢ ᱤᱧ ᱨᱮᱱ ᱜᱟᱛᱮ ᱱᱚᱣᱟ ᱨᱮᱭᱟᱜ ᱨᱚᱪᱚᱱᱟ ᱞᱟᱹᱭ ᱢᱮ᱾ ᱤᱧ ᱨᱮᱱ ᱜᱟᱛᱮ ᱨᱮᱭᱟᱜ ᱨᱚᱪᱚᱱᱟ? ᱪᱤᱝᱠᱤ ᱫᱚ ᱤᱧ ᱨᱮᱱ ᱜᱟᱛᱮ ᱠᱟᱱᱟ᱾ ᱟᱫᱚ ᱟᱞᱮ ᱟᱹᱛᱩ ᱨᱮ ᱵᱟᱦᱟ ᱦᱩᱭᱩᱜ ᱠᱟᱱ ᱛᱟᱦᱮᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ, ᱚᱱᱟᱛᱮ ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱫᱚᱢᱮ ᱦᱟᱺᱰᱤ ᱯᱟᱹᱣᱨᱟᱹ ᱠᱚ ᱧᱩᱭᱮᱫᱟ ᱟᱨ ᱠᱩᱪᱩᱲ ᱠᱩᱪᱩᱲ ᱛᱮᱠᱚ ᱫᱚᱱ ᱮᱫᱟ᱾ ᱟᱨᱮ, ᱱᱩᱭ ᱯᱤᱝᱠᱤ ᱟᱨᱦᱚᱸ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱚᱱᱟᱜᱮ ᱵᱟᱨ ᱵᱟᱨᱮ ᱢᱮᱱᱮᱜᱼᱟ, ᱤᱧᱮ ᱠᱟᱭᱫᱟᱧ ᱠᱟᱱᱟ᱾ ᱦᱟᱯᱮ, ᱦᱟᱯᱳᱭ, ᱟᱨ ᱢᱤᱫᱴᱮᱱᱤᱧ ᱠᱩᱞᱤ ᱞᱟᱭ ᱜᱮ, ᱛᱚᱵᱮ ᱠᱷᱟᱡ ᱜᱤᱧ ᱵᱩᱡᱮᱭᱟ᱾ ᱟᱪᱪᱷᱟ ᱯᱤᱝᱠᱤ, ᱞᱟᱹᱭ ᱢᱮ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ ᱪᱮᱫ ᱦᱩᱭᱩᱜᱼᱟ? ᱥᱟᱨ, ᱱᱚᱣᱟ ᱛᱚ ᱵᱟᱹᱧ ᱵᱟᱲᱟᱭᱟ᱾ ᱥᱟᱨ, ᱵᱟᱨᱭᱟ ᱠᱩᱲᱤ ᱫᱚ ᱪᱮᱫ ᱞᱟᱹᱜᱤᱫ ᱢᱤᱫ ᱴᱷᱮᱡ ᱠᱤᱱᱟ? ᱥᱟᱨ, ᱛᱟᱦᱮᱸ ᱦᱚᱪᱚᱣᱟᱱ ᱠᱤᱱ ᱥᱮ, ᱪᱮᱫᱟᱜ ᱮᱢ ᱱᱚᱝᱠᱟ ᱵᱟᱲᱟᱭᱮᱫ ᱠᱤᱱᱟ? ᱥᱟᱨ, ᱟᱢ ᱛᱷᱚᱲᱟ ᱦᱚᱸ ᱵᱟᱢ ᱵᱩᱡᱽ ᱫᱟ, ᱪᱮᱫᱟᱜ ᱮᱢ ᱱᱚᱝᱠᱟᱭᱮᱫ ᱠᱤᱱᱟ? ᱠᱩᱲᱤ ᱟᱨ ᱠᱩᱲᱤ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ 40 ᱦᱩᱭᱩᱜᱼᱟ, ᱱᱚᱣᱟ ᱵᱟᱢ ᱢᱮᱱ ᱫᱟᱲᱮᱭᱟᱜ ᱠᱟᱱᱟ ᱟᱨ ᱤᱧ ᱩᱞᱴᱟᱹ ᱥᱮᱫ ᱛᱮᱢ ᱵᱩᱡᱷᱟᱹᱣᱤᱧ ᱠᱟᱱᱟ᱾ ᱛᱷᱟᱯᱟ ᱛᱷᱟᱯᱟ ᱛᱤᱧ ᱞᱟᱸᱜᱟ ᱩᱛᱟᱹᱨ ᱮᱱᱟ᱾ ᱪᱚᱞᱚ, ᱦᱳᱢᱣᱟᱨᱠ ᱩᱫᱩᱜ ᱢᱮ, ᱠᱚᱨᱟᱣ ᱟᱹᱜᱩ ᱠᱟᱫᱟᱢ ᱥᱮ ᱵᱟᱝ? ᱥᱟᱨ, ᱦᱳᱢᱣᱟᱨᱠ ᱛᱚ ᱵᱟᱹᱧ ᱠᱚᱨᱟᱣ ᱠᱟᱫᱟ᱾ ᱦᱳᱢᱣᱟᱨᱠ ᱵᱟᱢ ᱠᱚᱨᱟᱣ ᱠᱟᱫᱟ? ᱦᱚᱞᱟ ᱫᱚ ᱪᱮᱫ ᱮᱢ ᱪᱤᱠᱟᱣ ᱠᱟᱫᱟ? ᱩᱰᱩᱠᱚᱜ ᱢᱮ, ᱱᱤᱛ ᱜᱮ ᱠᱞᱟᱥ ᱠᱷᱚᱱ ᱩᱰᱩᱠᱚᱜ ᱢᱮ᱾ ᱥᱟᱨ᱾ ᱵᱚᱛᱚᱨ ᱠᱷᱟᱱ ᱵᱚᱛᱚᱨᱤᱧ ᱢᱮ, ᱟᱨ ᱵᱟᱝᱠᱷᱟᱱ ᱤᱧᱟᱹᱜ ᱢᱟᱨ ᱡᱚᱢ ᱢᱮ᱾ ᱥᱚᱡᱷᱮ ᱥᱚᱡᱷᱮ ᱠᱞᱟᱥ ᱠᱷᱚᱱ ᱩᱰᱩᱠᱚᱜ ᱢᱮ᱾ ᱥᱟᱨ, ᱵᱷᱤᱛᱤᱨ ᱥᱮᱫ ᱵᱚᱞᱚᱜ ᱤᱧ? ᱵᱚᱞᱚᱜ ᱟᱢ? ᱟᱢ ᱫᱚ ᱚᱠᱚᱭ ᱠᱟᱱᱟᱢ ᱭᱟ? ᱥᱟᱨ, ᱤᱧ ᱫᱚ ᱴᱚᱭᱟ᱾ ᱴᱚᱭᱟ, ᱱᱤᱛ ᱦᱟᱱᱮᱢ ᱦᱤᱡᱩᱜ ᱠᱟᱱ ᱫᱚᱭᱟ᱾ ᱡᱩᱫᱤ ᱫᱤᱱᱟᱹᱢ ᱦᱤᱞᱳᱜ ᱱᱚᱝᱠᱟ ᱜᱮ ᱵᱤᱞᱚᱢ ᱠᱟᱛᱮ ᱮᱢ ᱦᱤᱡᱩᱜ ᱜᱮᱭᱟ, ᱛᱚ ᱤᱧ ᱴᱷᱮᱱ ᱢᱟᱨ ᱫᱚᱢ ᱡᱚᱢ ᱜᱮᱭᱟ᱾ ᱟᱪᱪᱷᱟ, ᱴᱷᱤᱠ ᱜᱮᱭᱟ, ᱪᱚᱞᱚ ᱛᱮᱦᱮᱧ ᱫᱚ ᱵᱚᱞᱚ ᱢᱮ, ᱤᱠᱟᱹ ᱠᱟᱜ ᱢᱮᱭᱟ᱾ ᱭᱟ, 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 ᱠᱟᱪᱟ ᱵᱟᱫᱟᱢ ᱵᱮᱨᱟ ᱰᱟᱞᱫᱟᱢ ᱡᱟᱱ ᱛᱮᱨᱟ ᱯᱭᱟᱨ ᱢᱮᱨᱟ᱾ ᱱᱚᱣᱟ ᱫᱚ ᱪᱮᱫ ᱠᱟᱱᱟ ᱭᱟ ᱴᱚᱭᱟ? ᱢᱮᱨᱮᱞ ᱵᱟᱫᱟᱢ, ᱠᱟᱪᱟ ᱵᱟᱫᱟᱢ ᱡᱟᱱ ᱛᱮᱨᱟ ᱯᱭᱟᱨ ᱢᱮᱨᱟ᱾ ᱥᱟᱨ, ᱱᱚᱣᱟ ᱫᱚ ᱥᱮᱨᱮᱧ ᱠᱟᱱᱟ ᱥᱟᱨ, ᱱᱚᱣᱟ ᱫᱚ ᱵᱮᱠᱜᱨᱟᱣᱩᱱᱰ ᱢᱤᱭᱩᱡᱤᱠ ᱠᱟᱱᱟ᱾ ᱴᱚᱭᱟᱣᱟᱜ ᱥᱮᱨᱮᱧ ᱩᱰᱩᱠᱚᱜ ᱠᱟᱱᱟ ᱢᱚᱪᱟ ᱠᱷᱚᱡ ᱨᱟᱹᱥᱠᱟᱹ ᱛᱮ᱾ ᱚᱠᱟ ᱨᱮᱦᱚᱸ ᱵᱟᱢ ᱧᱟᱢᱟ ᱠᱤᱨᱤᱧ ᱛᱮ᱾ ᱥᱮᱨᱮᱧ ᱩᱰᱩᱠᱚᱜ ᱠᱟᱱ ᱛᱟᱢᱟ ᱨᱟᱹᱥᱠᱟᱹ ᱛᱮ? ᱛᱚᱵᱮ ᱤᱧᱟᱹᱜ ᱛᱷᱟᱯᱟ ᱡᱚᱢ ᱢᱮ ᱯᱷᱨᱤ ᱛᱮ᱾ ᱪᱮᱫ ᱦᱚᱸ ᱵᱟᱹᱧ ᱟᱸᱡᱚᱢ ᱧᱟᱢ ᱫᱟ, ᱞᱩᱛᱩᱨ ᱵᱟᱹᱲᱤᱡ ᱮᱱ ᱛᱤᱧᱟᱹ ᱥᱟᱨ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱟᱨᱦᱚᱸ ᱩᱰᱩᱠᱚᱜᱼᱟ ᱨᱟᱹᱥᱠᱟᱹ ᱛᱮ ᱥᱮᱨᱮᱧ᱾ ᱱᱚᱝᱠᱟ ᱪᱮᱴᱟᱜ ᱤᱧ ᱪᱮᱴᱟᱜ ᱯᱮᱭᱟ, ᱪᱮᱴᱟᱜ ᱪᱮᱴᱟᱜ ᱛᱮᱞᱟᱝ ᱵᱮᱱᱟᱣ ᱯᱮᱭᱟ ᱯᱩᱥᱤ ᱫᱮᱨᱮᱧ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱥᱟᱨ, ᱟᱫᱚ ᱵᱟᱝ ᱥᱟᱨ, ᱟᱫᱚ ᱵᱟᱝ ᱥᱟᱨ᱾ ᱪᱚᱞᱚ, ᱱᱤᱛᱚᱜ ᱦᱳᱢᱣᱟᱨᱠ ᱩᱫᱩᱜ ᱯᱮ᱾ ᱴᱚᱭᱟ, ᱪᱟᱞᱟ, ᱟᱢᱟᱜ ᱦᱳᱢᱣᱟᱨᱠ ᱩᱫᱩᱜ ᱞᱟᱦᱟᱭ ᱢᱮ᱾ ᱥᱟᱨ, ᱱᱚᱜᱼᱚᱭ ᱦᱳᱢᱣᱟᱨᱠ ᱛᱤᱧ᱾ ᱟᱢ ᱧᱮᱞ ᱛᱤᱧ ᱯᱷᱤᱫᱟᱣ ᱟᱠᱟᱱ, ᱢᱚᱱᱮ ᱛᱤᱧ ᱢᱟ ᱩᱰᱟᱹᱣ ᱵᱟᱲᱟᱭ ᱠᱟᱱ᱾ ᱚᱱᱟ ᱛᱮᱜᱮ ᱛᱚ I love you ᱢᱮᱛᱟᱢ ᱠᱟᱱ, ᱨᱮᱵᱮᱱ ᱜᱮ ᱵᱟᱢ ᱨᱮᱵᱮᱱ ᱠᱟᱱ᱾ ᱱᱚᱣᱟ ᱫᱚ ᱪᱮᱫ ᱠᱟᱱᱟ ᱭᱟ ᱴᱚᱭᱟ? ᱥᱚᱨᱤ ᱥᱟᱨ, ᱵᱷᱩᱞ ᱛᱮ ᱞᱟᱵᱷ ᱞᱮᱴᱟᱨ ᱩᱰᱩᱠ ᱟᱠᱟᱱᱟ᱾ ᱵᱷᱩᱞ ᱛᱮ ᱞᱟᱵᱷ ᱞᱮᱴᱟᱨ? ᱱᱚᱣᱟ ᱩᱢᱮᱨ ᱠᱷᱚᱱ ᱜᱮ ᱫᱩᱞᱟᱹᱲ ᱫᱩᱯᱞᱟᱹᱲ ᱮᱛᱚᱦᱚᱵ ᱮᱫᱟ ᱯᱮ᱾ ᱚᱱᱟ ᱛᱮᱜᱮ 9 10 ᱟᱹᱣᱨᱤ ᱨᱟᱠᱟᱵ ᱵᱟᱲᱟᱭ ᱛᱮᱜᱮ ᱚᱞᱚᱜ ᱯᱟᱲᱦᱟᱣ ᱫᱚ ᱵᱟᱹᱜᱤᱭᱮᱫᱟ ᱯᱮ᱾ ᱱᱮᱛᱟᱨ ᱠᱷᱚᱱ ᱜᱮ ᱱᱚᱣᱟ ᱠᱚ ᱞᱟᱵᱷ ᱞᱮᱴᱟᱨ᱾ ᱦᱟᱯᱮ ᱦᱟᱸᱜ, ᱟᱢ ᱫᱚ ᱟᱢ ᱜᱚᱴᱷᱮᱱ ᱞᱟᱹᱭ ᱠᱟᱢ ᱦᱩᱭᱩᱜᱼᱟ᱾ ᱥᱟᱨ, ᱤᱧ ᱜᱚᱴᱷᱮᱡ ᱫᱚ ᱟᱞᱚᱢ ᱞᱟᱹᱭ ᱠᱤᱧᱟ᱾ ᱟᱢ ᱜᱚᱴᱷᱮᱡ ᱵᱟᱹᱧ ᱞᱟᱹᱭ ᱠᱟᱢᱟ? ᱪᱮᱫᱟᱜ ᱵᱟᱹᱧ ᱞᱟᱹᱭ ᱠᱟᱢᱟ ᱟᱢ ᱜᱚᱴᱷᱮᱡ ᱫᱚ? ᱥᱟᱨ, ᱤᱧ ᱜᱚᱴᱷᱮᱡ ᱮᱢ ᱞᱟᱹᱭ ᱞᱮᱠᱷᱟᱡ ᱤᱧ ᱵᱟᱵᱟ ᱜᱮ ᱫᱚᱢᱮ ᱠᱚ ᱫᱟᱞᱮᱭᱟ᱾ ᱟᱢ ᱜᱚᱴᱷᱮᱡ ᱤᱧ ᱞᱟᱹᱭ ᱞᱮᱠᱷᱟᱡ ᱟᱢ ᱵᱟᱵᱟ ᱜᱮᱠᱚ ᱫᱟᱞᱮᱭᱟ? ᱪᱤᱠᱟᱛᱮ? ᱟᱢ ᱵᱟᱝ ᱫᱟᱞ ᱠᱟᱛᱮ ᱟᱢ ᱵᱟᱵᱟ ᱠᱚ ᱫᱟᱞᱮᱭᱟ? ᱦᱮᱸ ᱥᱟᱨ, ᱱᱚᱣᱟ ᱫᱚ ᱤᱧᱟᱹᱜ ᱞᱟᱵᱷ ᱞᱮᱴᱟᱨ ᱫᱚ ᱵᱟᱝ ᱠᱟᱱᱟ᱾ ᱟᱢᱟᱜ ᱞᱟᱵᱷ ᱞᱮᱴᱟᱨ ᱵᱟᱝ ᱠᱟᱱᱟ? ᱛᱚᱵᱮ ᱚᱠᱚᱭᱟᱜ ᱠᱟᱱᱟ? ᱥᱟᱨ, ᱱᱚᱣᱟ ᱫᱚ ᱤᱧ ᱵᱟᱵᱟᱣᱟᱜ ᱞᱟᱵᱷ ᱞᱮᱴᱟᱨ ᱠᱟᱱᱟ, ᱵᱷᱩᱞ ᱛᱮᱧ ᱥᱟᱢᱵᱟᱣ ᱟᱠᱟᱫᱟ ᱵᱮᱜᱽ ᱨᱮ᱾ ᱵᱟᱯ ᱨᱮ ᱴᱚᱭᱟ, ᱱᱩᱭ ᱫᱚᱭᱟ ᱟᱢ ᱵᱟᱵᱟ ᱠᱟᱱᱟᱭ ᱥᱮᱭᱟ ᱟᱢ ᱫᱟᱫᱟ ᱠᱟᱱᱟᱭ? ᱪᱚᱞᱚ, ᱱᱤᱛᱚᱜ ᱫᱚ ᱠᱟᱱᱛᱚ ᱟᱢ ᱯᱟᱹᱨᱤ ᱦᱳᱢᱣᱟᱨᱠ ᱩᱫᱩᱜ ᱢᱮ᱾ ᱟᱨᱮ, ᱪᱩᱯᱪᱟᱯ ᱢᱮᱱᱟᱜ ᱢᱮᱭᱟ? ᱦᱳᱢᱣᱟᱨᱠ ᱩᱫᱩᱜ ᱢᱮ᱾ ᱤᱧᱟᱹᱜ ᱠᱟᱛᱷᱟ ᱫᱚᱢ ᱟᱸᱡᱚᱢ ᱧᱟᱢ ᱫᱟ ᱥᱮ ᱵᱟᱝ? ᱟᱨᱮ, ᱱᱤᱛ ᱦᱚᱸ ᱪᱩᱯᱪᱟᱯ ᱜᱮ ᱢᱮᱱᱟᱜ ᱢᱮᱭᱟ? ᱥᱟᱨ, ᱩᱱᱤ ᱫᱚᱭ ᱠᱟᱞᱟ ᱜᱮᱭᱟ, ᱵᱟᱭ ᱟᱸᱡᱚᱢ ᱧᱟᱢ ᱛᱟᱦᱮᱱᱟ᱾ ᱚ ᱟᱪᱪᱷᱟ, ᱠᱟᱞᱟ ᱜᱮᱭᱟᱭ᱾ Sir, thank you sir, thank you. Thank you? ᱛᱟᱨ ᱢᱟᱱᱮ ᱟᱢ ᱫᱚ ᱵᱟᱢ ᱠᱟᱞᱟᱣᱟ, ᱠᱟᱭᱫᱟᱧ ᱠᱟᱱᱟᱢ᱾ ᱤᱧᱮᱢ ᱠᱟᱭᱫᱟᱧ ᱠᱟᱱᱟ, ᱤᱧ ᱥᱩᱠᱨᱤᱢ ᱵᱮᱱᱟᱣᱤᱧ ᱠᱟᱱᱟ᱾ ᱦᱚᱞᱟ ᱤᱧ ᱢᱤᱫᱴᱟᱝ ᱠᱷᱚᱵᱚᱨᱤᱧ ᱟᱸᱡᱚᱢ ᱠᱮᱫᱟ ᱡᱮ ᱪᱟᱰᱨᱟ ᱢᱟᱥᱴᱟᱨ ᱟᱯᱮ ᱢᱚᱸᱡᱽ ᱛᱮ ᱵᱟᱭ ᱯᱟᱲᱦᱟᱣᱮᱫ ᱯᱮᱭᱟ᱾ ᱛᱚ ᱤᱧ ᱦᱩᱫᱤᱥ ᱟᱠᱟᱫᱤᱧ ᱡᱮ ᱛᱤᱦᱤᱧ ᱫᱚ ᱤᱧ ᱟᱯᱮᱧ ᱯᱟᱲᱦᱟᱣ ᱯᱮᱭᱟ᱾ ᱛᱚ ᱤᱧ ᱟᱯᱮ ᱵᱟᱨᱭᱟ ᱯᱮᱭᱟ ᱯᱨᱚᱥᱱᱚᱧ ᱠᱩᱞᱤ ᱯᱮᱭᱟ᱾ ᱡᱩᱫᱤ ᱴᱷᱤᱠ ᱴᱷᱤᱠ ᱯᱮ ᱞᱟᱹᱭ ᱠᱮᱭᱟ ᱛᱚ ᱴᱷᱤᱠ ᱜᱮᱭᱟ, ᱟᱨ ᱡᱩᱫᱤ ᱴᱷᱤᱠ ᱴᱷᱤᱠ ᱵᱟᱝ ᱯᱮ ᱞᱟᱹᱭ ᱠᱮᱭᱟ ᱛᱚ ᱱᱚᱝᱠᱟᱧ ᱠᱷᱤᱞᱟᱹᱣ ᱯᱮᱭᱟ, ᱵᱟᱨ ᱯᱮ ᱫᱤᱱ ᱥᱠᱩᱞ ᱵᱟᱝ ᱯᱮ ᱦᱮᱡ ᱠᱚᱜᱼᱟ᱾ ᱛᱚ ᱡᱚᱛᱚ ᱠᱷᱚᱡ ᱞᱟᱦᱟ ᱥᱟᱢᱟᱱᱱᱚ ᱜᱮᱭᱟᱱ ᱠᱷᱚᱡ ᱤᱧ ᱠᱩᱞᱤ ᱯᱮᱭᱟ᱾ ᱴᱚᱭᱟ, ᱟᱢ ᱞᱟᱹᱭ ᱢᱮ, ᱟᱢ ᱞᱟᱹᱭ ᱢᱮ, ᱜᱩᱰᱩ ᱪᱤᱠᱟ ᱛᱮᱠᱚ ᱜᱚᱡ ᱠᱚᱣᱟ? ᱥᱟᱨ, ᱜᱩᱰᱩ ᱜᱚᱡ ᱫᱚ ᱵᱟᱹᱧ ᱵᱟᱲᱟᱭᱟ, ᱢᱮᱱᱠᱷᱟᱱ ᱡᱚᱢ ᱫᱚᱧ ᱡᱚᱢ ᱠᱚᱜᱮᱭᱟ᱾ ᱣᱟᱦ, ᱜᱩᱰᱩ ᱜᱚᱡ ᱫᱚ ᱵᱟᱭ ᱵᱟᱲᱟᱭᱟ ᱟᱨ ᱡᱚᱢ ᱫᱚᱭ ᱵᱟᱲᱟᱭᱟ᱾ ᱦᱟᱯᱮ ᱦᱟᱸᱜ, ᱟᱨ ᱢᱤᱫ ᱜᱷᱟᱹᱲᱤ ᱵᱟᱫ ᱜᱮ ᱤᱧ ᱟᱯᱮ ᱪᱮᱫ ᱤᱧ ᱪᱮᱠᱟᱭᱮᱫ ᱯᱮᱭᱟ᱾ ᱟᱢ, ᱭᱮᱥ, ᱟᱢ, ᱥᱩᱠᱨᱤ ᱞᱮᱠᱟ ᱪᱮᱨᱦᱟ ᱛᱟᱢ᱾ ᱥᱟᱨ, ᱤᱧ? ᱭᱮᱥ, ᱟᱢ᱾ ᱢᱟ, ᱞᱟᱹᱭ ᱢᱮ ᱡᱮ ᱜᱩᱰᱩ ᱜᱚᱡ ᱞᱟᱹᱜᱤᱫ ᱪᱮᱫ ᱪᱮᱫ ᱥᱟᱢᱟᱱ ᱞᱟᱜᱟᱜᱼᱟ? ᱥᱟᱨ, ᱜᱩᱰᱩ ᱪᱤᱞᱤ ᱠᱚ ᱢᱮᱛᱟ ᱠᱚᱣᱟ? ᱤᱧ ᱫᱚ ᱵᱟᱹᱧ ᱵᱟᱲᱟᱭᱟ᱾ ᱥᱟᱨ, ᱟᱢᱮᱢ ᱠᱩᱞᱤ ᱠᱤᱫᱤᱧᱟ, ᱟᱢ ᱜᱮ ᱞᱟᱹᱭ ᱢᱮ᱾ ᱜᱩᱰᱩ ᱪᱤᱞᱤ ᱠᱚ ᱢᱮᱛᱟ ᱠᱚᱣᱟ, ᱟᱢ ᱵᱟᱢ ᱵᱟᱲᱟᱭᱟ? ᱵᱟᱝ ᱥᱟᱨ, ᱵᱟᱹᱧ ᱵᱟᱲᱟᱭᱟ᱾ ᱮᱭ, ᱚᱠᱚᱭ ᱯᱮ ᱠᱟᱹᱢᱟᱹᱣ ᱫᱟ? ᱚᱠᱚᱭᱮ ᱨᱚᱲ ᱮᱫᱟ? ᱟᱢ ᱦᱟᱹᱲᱩ ᱞᱮᱠᱟᱢ ᱧᱮᱞᱚᱜ ᱠᱟᱱ᱾ ᱱᱤᱛᱚᱜ ᱟᱢ ᱞᱟᱹᱭ ᱢᱮ, ᱵᱷᱟᱨᱚᱛ ᱨᱮᱭᱟᱜ ᱨᱟᱥᱴᱨᱚ ᱯᱚᱥᱩ ᱨᱮᱭᱟᱜ ᱧᱩᱛᱩᱢ ᱪᱮᱫ? ᱥᱟᱨ, ᱟᱢ ᱵᱟᱢ ᱵᱟᱲᱟᱭᱟ ᱵᱷᱟᱨᱚᱛ ᱨᱮᱭᱟᱜ ᱨᱟᱥᱴᱨᱚ ᱯᱚᱥᱩ ᱨᱮᱭᱟᱜ ᱧᱩᱛᱩᱢ ᱥᱩᱠᱨᱤ? ᱪᱮᱫ? ᱪᱮᱫ ᱮᱢ ᱢᱮᱱ ᱠᱮᱫᱟ? ᱥᱩᱠᱨᱤ, ᱥᱟᱨ᱾ ᱟᱢ ᱛᱤᱸᱜᱩᱱ ᱢᱮ᱾ ᱪᱚᱞᱚ, ᱯᱷᱟᱴᱟᱯᱷᱟᱴ 12 ᱡᱟᱱᱣᱟᱨ ᱨᱮᱭᱟᱜ ᱧᱩᱛᱩᱢ ᱞᱟᱹᱭ ᱢᱮ᱾ ᱥᱟᱨ, ᱥᱩᱠᱨᱤ᱾ ᱟᱪᱪᱷᱟ, ᱴᱷᱤᱠ ᱜᱮᱭᱟ᱾ ᱟᱨ 11ᱴᱤ ᱡᱟᱱᱣᱟᱨ ᱨᱮᱭᱟᱜ ᱧᱩᱛᱩᱢ ᱞᱟᱹᱭ ᱢᱮ᱾ ᱥᱟᱨ, ᱢᱤᱫ ᱰᱚᱡᱚᱱ ᱥᱩᱠᱨᱤ, ᱦᱩᱭᱱᱟ 12ᱴᱤ᱾ ᱴᱚᱭᱟ, ᱟᱢ ᱞᱟᱹᱭ ᱢᱮ, ᱢᱩ ᱛᱮ ᱟᱨ ᱞᱩᱛᱩᱨ ᱛᱮ ᱪᱮᱫ ᱵᱚᱱ ᱪᱮᱠᱟᱭᱟ? ᱟᱨ ᱢᱩ ᱛᱮᱫᱚ ᱵᱚᱱ ᱥᱟᱦᱮᱜᱟ ᱟᱨ ᱞᱩᱛᱩᱨ ᱛᱮᱫᱚ ᱵᱚᱱ ᱟᱸᱡᱚᱢᱟ᱾ ᱣᱟᱦ ᱴᱚᱭᱟ, ᱵᱷᱟᱜᱤ ᱜᱮᱢ ᱢᱮᱱ ᱠᱟᱫᱟᱭᱟ᱾ ᱛᱚᱵᱮ ᱟᱨ ᱞᱟᱹᱭ ᱢᱮ, ᱢᱚᱪᱟ ᱛᱮᱫᱚ ᱪᱮᱫ ᱵᱚᱱ ᱪᱮᱠᱟᱭᱟ? ᱥᱟᱨ, ᱟᱢ ᱵᱟᱢ ᱵᱟᱲᱟᱭᱟ? ᱢᱚᱪᱟ ᱛᱮᱫᱚ ᱵᱤᱲᱤ ᱵᱚᱱ ᱧᱩᱭᱟ᱾ ᱴᱚᱭᱟ ᱜᱮ ᱚᱱᱟ ᱵᱤᱲᱤ ᱧᱩ ᱜᱮᱢ ᱫᱤᱥᱟᱹ ᱠᱮᱫᱟ ᱟᱨ ᱪᱮᱫ ᱦᱚᱸ ᱵᱟᱢ ᱫᱤᱥᱟᱹ ᱞᱮᱫᱟ᱾ ᱟᱨ ᱢᱤᱫ ᱜᱷᱟᱹᱲᱤ ᱠᱷᱟᱡ ᱜᱮ ᱯᱚᱨᱤᱠᱠᱷᱟ ᱮᱛᱚᱦᱚᱵᱚᱜᱼᱟ᱾ ᱟᱨ ᱱᱚᱣᱟ ᱯᱚᱨᱤᱠᱠᱷᱟ ᱫᱚ ᱟᱯᱮᱭᱟᱜ ᱯᱷᱟᱭᱱᱮᱞ ᱯᱚᱨᱤᱠᱠᱷᱟ ᱠᱟᱱᱟ᱾ ᱛᱚ ᱱᱚᱣᱟ ᱯᱚᱨᱤᱠᱠᱷᱟ ᱫᱚ ᱡᱚᱛᱚ ᱦᱚᱲ ᱜᱮ ᱱᱟᱯᱟᱭ ᱛᱮ ᱮᱢ ᱯᱮ᱾ ᱮᱭᱟ ᱴᱚᱭᱟ, ᱟᱢᱮᱢ ᱯᱟᱲᱦᱟᱣ ᱟᱹᱜᱩ ᱠᱟᱫᱟᱭᱟ? ᱫᱷᱟᱹᱨ, ᱛᱤ ᱨᱮᱪᱚᱢ ᱯᱟᱲᱦᱟᱣ, ᱤᱧ ᱫᱚ ᱯᱟᱲᱦᱟᱣ ᱜᱮ ᱵᱟᱹᱧ ᱯᱟᱲᱦᱟᱣ ᱛᱟᱦᱮᱱᱟ᱾ ᱛᱚᱵᱮ ᱭᱟ ᱪᱮᱫ ᱮᱢ ᱪᱤᱠᱟᱭ ᱛᱟᱦᱮᱱᱟ? ᱤᱧ ᱫᱚ ᱢᱳᱵᱟᱭᱤᱞ ᱠᱚᱜᱮᱧ ᱧᱮᱞ ᱛᱟᱦᱮᱱᱟ, ᱵᱟᱹᱧ ᱯᱟᱲᱦᱟᱣ ᱛᱟᱦᱮᱱᱟ᱾ ᱛᱚᱵᱮ ᱭᱟ ᱛᱮᱦᱮᱧ ᱯᱚᱨᱤᱠᱠᱷᱟ ᱨᱮ ᱪᱮᱫ ᱮᱢ ᱚᱞᱟ? ᱟᱨᱮ ᱭᱟᱨ, ᱴᱮᱞᱮᱱᱴ, ᱴᱮᱞᱮᱱᱴ, ᱧᱮᱞᱟᱢ ᱥᱮ ᱪᱮᱫ ᱤᱧ ᱚᱞᱟ? ᱤᱧ ᱦᱚᱸ ᱛᱚᱭᱟ ᱵᱟᱹᱧ ᱯᱟᱲᱦᱟᱣ ᱠᱟᱫᱟ, ᱥᱮᱨᱮᱧ ᱜᱮᱧ ᱚᱞᱟ᱾ ᱛᱚ ᱟᱸᱡᱚᱢ ᱯᱮ ᱜᱤᱫᱽᱨᱟᱹ ᱠᱚ, ᱱᱟᱢᱵᱟᱨ 1, ᱱᱚᱣᱟ ᱯᱚᱨᱤᱠᱠᱷᱟ ᱨᱮ ᱱᱚᱠᱚᱞ ᱵᱟᱝ ᱜᱟᱱᱚᱜᱼᱟ᱾ ᱱᱟᱢᱵᱟᱨ 2, ᱜᱟᱞᱢᱟᱨᱟᱣ ᱵᱟᱝ ᱜᱟᱱᱚᱜᱼᱟ᱾ ᱟᱨ ᱱᱟᱢᱵᱟᱨ 3, ᱡᱟᱦᱟᱸ ᱠᱚᱧ ᱢᱮᱱ ᱠᱮᱫᱟ, ᱚᱱᱟ ᱠᱚ ᱡᱚᱛᱚ ᱢᱟᱱᱟᱣ ᱵᱟᱛᱟᱣ ᱦᱩᱭᱩᱜᱼᱟ᱾ ᱜᱚᱝᱠᱮ, ᱵᱷᱤᱛᱤᱨ ᱥᱮᱱᱤᱧ ᱵᱚᱞᱚᱜᱼᱟ᱾ ᱚᱠᱚᱭ ᱠᱟᱱᱟᱭ? ᱱᱤᱛ ᱦᱟᱱᱮ ᱦᱤᱡᱩᱜ ᱠᱟᱱᱟ᱾ ᱱᱤᱛ ᱦᱟᱱᱮᱢ ᱦᱤᱡᱩᱜ ᱠᱟᱱᱟ, ᱪᱮᱫ ᱛᱟᱢ ᱧᱩᱛᱩᱢ? ᱥᱟᱨ, ᱤᱧᱟᱹᱜ ᱧᱩᱛᱩᱢ ᱫᱚ ᱨᱤᱴᱷᱟᱹ, ᱨᱤᱴᱷᱟᱹ ᱠᱤᱥᱠᱩ᱾ ᱟᱨ ᱤᱧ ᱫᱟᱫᱟᱣᱟᱜ ᱫᱚ ᱤᱴᱟᱹ, ᱤᱴᱟᱹ ᱠᱤᱥᱠᱩ᱾ ᱟᱨ ᱤᱧ ᱫᱤᱫᱤᱣᱟᱜ ᱫᱚ ᱯᱤᱴᱷᱟᱹ, ᱯᱤᱴᱷᱟᱹ ᱠᱤᱥᱠᱩ᱾ ᱟᱨ ᱤᱧ ᱵᱟᱵᱟᱣᱟᱜ ᱫᱚ ᱞᱤᱴᱟᱹ, ᱞᱤᱴᱟᱹ ᱜᱚᱸᱥᱟᱭ ᱠᱤᱥᱠᱩ᱾ ᱟᱭᱳ ᱱᱟ, ᱴᱷᱟᱯᱟ ᱠᱟᱱᱟ, ᱪᱟᱰᱨᱟ ᱜᱮ ᱱᱮᱜᱼᱮ᱾ ᱪᱚᱞ, ᱫᱩᱲᱩᱵ ᱢᱮ᱾ ᱤᱧ ᱫᱚ ᱱᱚᱰᱮ ᱫᱚ ᱟᱢ ᱫᱚ ᱜᱷᱟᱨᱚᱸᱡᱽ ᱨᱮᱭᱟᱜ ᱧᱩᱛᱩᱢ ᱫᱚ ᱵᱟᱹᱧ ᱠᱩᱞᱤ ᱟᱠᱟᱫ ᱢᱮᱭᱟ᱾ ᱚ, ᱚᱱᱟ ᱠᱟᱛᱷᱟ᱾ ᱤᱧ ᱢᱟᱛᱚ ᱮᱴᱟᱜ ᱤᱧ ᱢᱚᱱᱮ ᱞᱮᱫᱟ᱾ ᱪᱚᱞᱚ ᱫᱩᱲᱩᱵ ᱢᱮ, ᱟᱨᱦᱚᱸᱢ ᱵᱷᱮᱠᱟ᱾ ᱟᱨ ᱵᱟᱨ ᱯᱮ ᱪᱷᱚᱴ ᱛᱷᱟᱯᱟ ᱨᱮᱜᱮ ᱟᱨᱚ ᱞᱟᱝ ᱢᱩᱰᱨᱟᱹ ᱢᱮᱭᱟ᱾ ᱮᱭᱟ ᱨᱤᱴᱟᱹ, ᱟᱢᱮᱢ ᱯᱟᱲᱦᱟᱣ ᱟᱹᱜᱩ ᱟᱠᱟᱫᱟ? ᱫᱷᱩᱨ, ᱚᱠᱚᱭ ᱪᱚᱭ ᱯᱟᱲᱦᱟᱣ᱾ ᱩᱱᱫᱤᱱ ᱠᱷᱚᱱ ᱜᱩᱰᱩ ᱜᱚᱡ ᱜᱚᱡ ᱛᱮᱜᱤᱧ ᱯᱟᱥ ᱤᱫᱤ ᱠᱮᱫᱟ, ᱱᱤᱛᱚᱜ ᱟᱨᱚᱧ ᱯᱟᱲᱦᱟᱣᱟ᱾ ᱮᱭᱟ, ᱛᱚᱵᱮ ᱯᱚᱨᱤᱠᱠᱷᱟ ᱨᱮᱫᱚ ᱪᱮᱫ ᱮᱢ ᱚᱞᱟ? ᱯᱚᱨᱤᱠᱠᱷᱟ ᱨᱮ ᱪᱮᱫ ᱮᱢ ᱚᱞᱟ? ᱮᱭᱟ, ᱠᱚᱥᱪᱮᱱ ᱠᱚ ᱮᱢᱚᱜᱼᱟ, ᱚᱱᱟ ᱠᱚᱥᱪᱮᱱ ᱜᱮᱢ ᱚᱞᱟ᱾ ᱪᱮᱫ ᱮᱢ ᱚᱞᱟ? ᱮᱭᱟ ᱨᱤᱴᱟᱹ, ᱚᱱᱠᱟ ᱨᱮᱫᱚ ᱢᱟᱥᱴᱟᱨ ᱫᱚ ᱠᱤ ᱱᱟᱢᱵᱟᱨ ᱫᱚᱭ ᱮᱢᱟᱢᱟ? ᱦᱮ, ᱵᱟᱝ ᱠᱚ ᱤᱢᱟᱹᱧᱟ᱾ ᱞᱚᱠᱰᱟᱣᱩᱱ ᱠᱚᱨᱮ ᱢᱟᱥᱴᱟᱨ ᱦᱚᱸ ᱯᱟᱲᱦᱟᱜ ᱠᱚ ᱦᱤᱲᱤᱧ ᱠᱟᱫᱟ, ᱢᱳᱵᱟᱭᱤᱞ ᱠᱚ ᱩᱭᱩᱝ ᱠᱟᱜᱼᱟ, ᱡᱟᱦᱟᱱᱟᱜ ᱠᱚᱥᱪᱮᱱ ᱠᱚ ᱚᱞ ᱠᱟᱜ ᱨᱮᱦᱚᱸ ᱱᱟᱢᱵᱟᱨ ᱠᱚ ᱮᱢᱚᱜ ᱜᱮᱭᱟ᱾ ᱟᱢ ᱚᱞ ᱞᱮᱜᱟᱭ ᱢᱮ, ᱟᱢ ᱦᱚᱸᱢ ᱯᱟᱥᱮᱭᱟ᱾ ᱮᱭᱟ, ᱤᱧ ᱦᱚᱸᱛᱚ ᱵᱟᱹᱧ ᱯᱟᱲᱦᱟᱣ ᱟᱹᱜᱩ ᱠᱟᱫᱟ, ᱚᱱᱟᱜᱤᱧ ᱪᱤᱱᱛᱟᱹ ᱵᱟᱲᱟᱭᱮᱫᱟ ᱪᱮᱫ ᱤᱧ ᱚᱞᱟ᱾ ᱦᱮᱸ, ᱤᱧ ᱞᱮᱠᱟ ᱵᱩᱫᱽᱫᱷᱤ ᱢᱮ ᱟᱨ ᱯᱚᱨᱤᱠᱠᱷᱟ ᱨᱮ ᱯᱟᱥ ᱢᱮ᱾ ᱛᱚ ᱟᱥᱚᱜ ᱠᱟᱹᱱᱟᱹᱧ ᱡᱚᱛᱚ ᱦᱚᱲ ᱜᱮ ᱢᱚᱸᱡᱽ ᱛᱮᱯᱮ ᱯᱟᱲᱦᱟᱣ ᱟᱹᱜᱩ ᱠᱟᱫᱟ᱾ ᱟᱨ ᱡᱟᱦᱟᱸᱭ ᱜᱮ ᱱᱚᱣᱟ ᱯᱚᱨᱤᱠᱠᱷᱟ ᱨᱮ ᱱᱚᱠᱚᱞᱟ, ᱩᱱᱤ ᱜᱮ ᱜᱩᱞᱤᱭ ᱡᱚᱢᱟ᱾ ᱛᱚ ᱤᱧ ᱵᱟᱹᱧ ᱪᱟᱹᱭ ᱠᱟᱱᱟ ᱟᱵᱚᱣᱟᱜ ᱥᱠᱩᱞ ᱵᱚᱫᱱᱟᱢ ᱦᱩᱭᱩᱜ᱾ ᱡᱚᱛᱚ ᱦᱚᱲ ᱜᱮ ᱛᱷᱤᱨ ᱛᱷᱟᱨ ᱛᱟᱦᱮᱱ ᱯᱮ ᱟᱨ ᱢᱚᱸᱡᱽ ᱛᱮ ᱚᱞ ᱯᱮ᱾ ᱟᱨ ᱢᱤᱫᱴᱮᱱ ᱠᱟᱛᱷᱟ ᱟᱸᱡᱚᱢ ᱫᱚᱦᱚᱭ ᱯᱮ, ᱱᱚᱣᱟ ᱠᱚᱥᱪᱮᱱ ᱯᱮᱯᱟᱨ ᱨᱮ ᱟᱯᱮᱭᱟᱜ ᱧᱩᱛᱩᱢ, ᱮᱸᱜᱟᱛᱟᱜ, ᱟᱯᱟᱛᱟᱜ, ᱢᱟᱨᱟᱝ ᱵᱟ, ᱢᱟᱨᱟᱝ ᱜᱚ, ᱦᱚᱯᱚᱱ ᱵᱟ, ᱦᱚᱯᱚᱱ ᱜᱚ, ᱜᱚᱲᱚᱢ ᱦᱟᱲᱟᱢ, ᱜᱚᱲᱚᱢ ᱵᱩᱲᱦᱤ, ᱡᱚᱛᱚ ᱦᱚᱲᱟᱜ ᱧᱩᱛᱩᱢ ᱵᱮᱥ ᱛᱮᱯᱮ ᱚᱞᱟ, ᱟᱨ ᱵᱟᱝᱠᱷᱟᱱ ᱠᱷᱟᱛᱟ ᱠᱮᱱᱥᱮᱞᱚᱜᱼᱟ᱾ ᱥᱟᱨ, ᱟᱢ ᱫᱚ ᱱᱚᱣᱟ ᱫᱚ ᱵᱚᱝᱥᱚ ᱯᱚᱧᱡᱤᱠᱟᱢ ᱚᱞ ᱦᱚᱪᱚᱭᱮᱫ ᱞᱮᱭᱟ ᱥᱮ ᱯᱚᱨᱤᱠᱠᱷᱟᱢ ᱦᱟᱛᱟᱣᱮᱫ ᱛᱟᱞᱮᱭᱟ? ᱥᱟᱨ, ᱤᱧ ᱫᱚ ᱤᱧ ᱵᱟᱯᱩᱣᱟᱜ ᱧᱩᱛᱩᱢ ᱵᱟᱹᱧ ᱵᱟᱲᱟᱭᱟ, ᱪᱮᱫ ᱤᱧ ᱚᱞᱟ? ᱪᱚᱭᱟ, ᱟᱫᱚ ᱛᱤᱥᱮᱢ ᱦᱩᱸᱥᱤᱭᱟᱹᱨᱚᱜᱼᱟ ᱭᱟ? ᱟᱢ ᱵᱟᱯᱩᱣᱟᱜ ᱧᱩᱛᱩᱢ ᱦᱚᱸ ᱵᱟᱢ ᱵᱟᱲᱟᱭᱟ, ᱟᱫᱚ ᱛᱤᱥᱮᱢ ᱥᱮᱬᱟᱭᱟ? ᱥᱟᱨ, ᱤᱧ ᱦᱚᱸᱛᱚ ᱤᱧ ᱵᱟᱯᱩᱣᱟᱜ ᱧᱩᱛᱩᱢ ᱵᱟᱹᱧ ᱵᱟᱲᱟᱭᱟ, ᱛᱚᱵᱮ ᱥᱟᱨ, ᱤᱧ ᱫᱚ ᱪᱮᱫ ᱤᱧ ᱪᱤᱠᱟᱹᱭᱟ? ᱮᱭᱟ, ᱵᱟᱢ ᱵᱟᱲᱟᱭ ᱠᱷᱟᱡ ᱛᱚᱵᱮ ᱟᱫᱚ ᱪᱮᱫ ᱮᱢ ᱪᱤᱠᱟᱹᱭᱟ? ᱚᱲᱟᱜ ᱪᱟᱞᱟᱜ ᱢᱮ, ᱟᱢ ᱫᱚ ᱯᱚᱨᱤᱠᱠᱷᱟ ᱫᱚ ᱟᱞᱚᱢ ᱮᱢᱟ᱾ ᱚᱲᱟᱜ ᱪᱟᱞᱟᱜ ᱢᱮᱭᱟ᱾ ᱦᱳᱭ, ᱚᱠᱚᱭ ᱞᱟᱸᱫᱟᱭᱮᱫᱟ ᱠᱞᱟᱥ ᱨᱮ? ᱛᱤᱸᱜᱩᱱ ᱢᱮ, ᱟᱢ ᱦᱚᱸ ᱛᱤᱸᱜᱩᱱ ᱢᱮ ᱟᱨ ᱟᱢ ᱵᱟᱯᱩᱣᱟᱜ ᱧᱩᱛᱩᱢ ᱞᱟᱹᱭ ᱢᱮ᱾ ᱥᱟᱨ, ᱤᱧ ᱦᱚᱸ ᱵᱟᱹᱧ ᱵᱟᱲᱟᱭᱟ ᱤᱧ ᱵᱟᱯᱩᱣᱟᱜ ᱧᱩᱛᱩᱢ ᱫᱚ᱾ ᱵᱟᱦ ᱨᱮ ᱵᱟᱦ, ᱟᱡ ᱫᱚ ᱵᱟᱭ ᱵᱟᱲᱟᱭᱟ ᱟᱨ ᱦᱚᱲᱟᱜ ᱵᱤᱫᱟᱹᱞ ᱨᱮᱫᱚ ᱞᱟᱹᱴᱤᱡ ᱞᱟᱹᱴᱤᱡ ᱛᱮᱭ ᱞᱟᱸᱫᱟ ᱵᱟᱲᱟᱭᱟ᱾